ᱩᱱᱤᱢ ᱦᱚᱦᱚ ᱟᱹᱜᱩᱭ ᱠᱟᱱ ᱛᱟᱦᱮᱸᱫ ᱪᱮ? ᱦᱳᱭ, ᱟᱫᱚ ᱟᱢᱮᱢ ᱞᱟᱹᱭ ᱦᱚᱴᱚ ᱟᱹᱫᱤᱧᱟ ᱵᱚᱠᱟ ᱟᱹᱜᱩᱭ ᱛᱮ ᱟᱬᱜᱚᱭ ᱢᱮ᱾ ᱟᱫᱚ ᱵᱚᱠᱟ ᱟᱹᱜᱩ ᱟᱛᱮ ᱩᱛᱠᱟᱹᱢ ᱞᱤᱧ ᱟᱬᱜᱚᱭ ᱠᱮᱭᱟ᱾ ᱤᱭᱟᱹ, ᱞᱮᱸᱡᱽᱨᱟ, ᱤᱧ ᱫᱚ ᱩᱱᱤ ᱵᱚᱠᱟ ᱟᱹᱜᱩ ᱫᱚ ᱵᱟᱹᱧ ᱞᱟᱹᱭ ᱠᱟᱜ ᱢᱮᱭᱟ᱾ ᱟᱫᱚ? ᱤᱧ ᱫᱚᱧ ᱞᱟᱹᱭ ᱠᱟᱜ ᱢᱮᱭᱟ ᱫᱟᱠᱟ ᱵᱚᱠᱟ ᱟᱹᱜᱩᱭ ᱛᱮ ᱫᱟᱠᱟ ᱟᱬᱜᱚᱭ ᱢᱮ᱾ ᱭᱟ ᱢᱟ, ᱱᱚᱣᱟ ᱫᱚ ᱚᱠᱟ ᱞᱮᱠᱟ? ᱛᱨᱤᱵᱤᱞ ᱫᱚ ᱵᱟᱭ ᱥᱟᱵᱮᱜᱼᱟ ᱥᱮ ᱪᱮᱫ? ᱡᱟᱣ ᱱᱤᱝᱠᱟᱹ ᱛᱮᱜᱮ ᱪᱟᱞᱟᱣ ᱦᱩᱭᱩᱜᱼᱟ᱾ ᱮ ᱵᱚᱠᱟ? ᱦᱚᱸ᱾ ᱭᱟ ᱢᱟ, ᱟᱫᱚ ᱥᱟᱭᱠᱮᱞ ᱨᱮ ᱫᱮᱡ ᱜᱚᱫ ᱮᱱ ᱫᱚ ᱚᱠᱟᱛᱮᱢ ᱪᱟᱞᱟᱜ ᱞᱟᱹᱜᱤᱫ? ᱦᱟᱴ ᱥᱮᱱ, ᱦᱟᱴ ᱥᱮᱱ᱾ ᱦᱟᱴ ᱥᱮᱱ ᱮᱢ ᱪᱟᱞᱟᱜ ᱞᱟᱹᱜᱤᱫ? ᱦᱳᱭ᱾ ᱚᱦᱚ, ᱦᱟᱴᱮᱢ ᱪᱟᱞᱟᱜ ᱠᱟᱱᱟ ᱵᱟ? ᱭᱟ ᱦᱳᱭ᱾ ᱮ ᱵᱚᱠᱟ, ᱪᱮᱫ ᱢᱟᱥᱮ ᱦᱳᱭ? ᱦᱚᱸ᱾ ᱭᱟ, ᱟᱞᱮᱭᱟᱜ ᱚᱠᱟ ᱥᱟᱭᱠᱮᱞ ᱛᱟᱦᱮᱸ ᱠᱟᱱᱟ, ᱦᱚᱸ᱾ ᱚᱱᱟ ᱢᱟ ᱤᱧ ᱫᱟᱫᱟᱭ ᱤᱫᱤ ᱠᱮᱫ ᱛᱮ ᱚᱠᱟᱛᱮ ᱛᱟᱨᱮ ᱪᱟᱞᱟᱣ ᱮᱱᱟ᱾ ᱦᱚᱸ᱾ ᱟᱫᱚ ᱤᱧ ᱦᱚᱸ ᱦᱟᱴ ᱪᱟᱞᱟᱜ ᱥᱟᱱᱟᱧ ᱠᱟᱱᱟ, ᱚᱱᱟᱛᱮ ᱟᱢ ᱴᱷᱮᱱᱤᱧ ᱦᱮᱡ ᱟᱠᱟᱱᱟ᱾ ᱟᱫᱚ ᱡᱚᱠᱷᱚᱱ ᱦᱟᱴᱮᱢ ᱪᱟᱞᱟᱜ ᱮᱢ ᱞᱟᱹᱭᱟ, ᱪᱚ ᱛᱚᱵᱮ ᱵᱟᱱᱟ ᱦᱚᱲ ᱜᱮᱞᱟᱝ ᱪᱟᱞᱟᱜᱼᱟ᱾ ᱭᱟ ᱢᱟ, ᱤᱧ ᱫᱚ ᱵᱟᱹᱧ ᱤᱫᱤ ᱫᱟᱲᱮᱭᱟᱢᱟ᱾ ᱵᱟᱢ ᱤᱫᱤ ᱫᱟᱲᱮᱭᱟᱹᱧᱟ? ᱚᱦᱚᱸ᱾ ᱦᱮᱸ ᱭᱟ ᱵᱚᱠᱟ, ᱟᱢ ᱫᱚ ᱟᱹᱰᱤ ᱠᱩᱧᱡᱩᱥ ᱦᱚᱲ ᱠᱟᱱᱟ ᱵᱮ᱾ ᱥᱟᱲᱟ, ᱟᱢ ᱢᱟ ᱛᱤᱱ ᱡᱚᱠᱷᱟ ᱥᱟᱭᱠᱮᱞ ᱠᱚ ᱞᱤᱠᱩᱜ ᱛᱟᱢᱟ, ᱠᱷᱟᱨᱟᱯᱚᱜ ᱛᱟᱢᱟ, ᱩᱱ ᱡᱚᱠᱷᱟ ᱫᱚ ᱟᱞᱮ ᱚᱲᱟᱜ ᱮᱢ ᱪᱟᱞᱟᱣ ᱜᱚᱫᱚᱜ ᱛᱮ ᱥᱟᱭᱠᱮᱞ ᱮᱢ ᱠᱚᱭ ᱟᱹᱜᱩ ᱞᱮᱭᱟ᱾ ᱟᱨ ᱛᱮᱦᱮᱧ ᱤᱫᱤ ᱛᱚᱨᱟᱧ ᱞᱟᱹᱭᱟᱢ ᱠᱟᱱ, ᱟᱨ ᱚᱱᱛᱮ ᱠᱷᱟᱱ ᱫᱚᱢ ᱞᱟᱹᱭᱮᱜᱼᱟ ᱡᱮ ᱵᱟᱢ ᱤᱫᱤ ᱛᱚᱨᱟᱭᱤᱧᱟ᱾ ᱭᱟ, ᱪᱮᱫ ᱞᱮᱠᱟᱨᱮᱧ ᱤᱫᱤ ᱢᱮᱭᱟ? ᱚᱠᱟᱨᱮᱧ ᱞᱟᱫᱮ ᱢᱮᱭᱟ ᱞᱟᱹᱭ ᱢᱮᱥᱮ? ᱤᱧᱟᱜ ᱫᱚ ᱠᱮᱨᱤᱭᱟᱨ ᱫᱚ ᱵᱟᱹᱪᱩᱜ ᱫᱚ᱾ ᱠᱩᱲᱤ ᱞᱮᱠᱟ ᱦᱟᱱᱮ ᱢᱟᱲᱟᱝ ᱠᱚᱭᱚᱜ ᱠᱷᱟᱱ ᱫᱚ ᱪᱚᱞᱚ᱾ ᱟᱪᱪᱷᱟ, ᱭᱟ, ᱟᱢᱟᱜ ᱫᱚ ᱦᱟᱱᱮ ᱫᱩᱲᱩᱵᱟᱜ ᱵᱟᱹᱱᱩᱜ ᱛᱟᱢᱟ ᱵᱟ᱾ ᱚᱱᱟᱛᱮᱢ ᱞᱟᱹᱭᱟᱹᱧ ᱠᱟᱱᱟ ᱡᱮ ᱵᱟᱢ ᱤᱫᱤ ᱛᱚᱨᱟᱭᱤᱧᱟ᱾ ᱥᱟᱲᱟ ᱵᱚᱠᱟ, ᱦᱚᱸ᱾ ᱟᱢ ᱫᱚ ᱟᱹᱰᱤᱢ ᱪᱮᱴᱨᱮᱭᱟ ᱵᱟᱭ᱾ ᱥᱟᱲᱟ ᱚᱠᱚᱭ ᱦᱚᱸ ᱵᱟᱢ ᱞᱟᱫᱮ ᱠᱚ ᱠᱷᱟᱹᱛᱤᱨ ᱦᱟᱱᱟ ᱛᱟᱭᱚᱢ ᱨᱮ ᱦᱟᱱᱟ ᱫᱩᱲᱩᱵᱟᱜ ᱫᱚᱢ ᱨᱟᱲᱟ ᱜᱚᱫ ᱟᱠᱟᱫ᱾ ᱭᱟ ᱵᱟᱝᱟ, ᱟᱢ ᱫᱚ ᱵᱟᱢ ᱵᱟᱲᱟᱭᱟ, ᱦᱤᱨᱳ ᱥᱟᱭᱠᱮᱞ ᱨᱮᱫᱚ ᱛᱟᱭᱚᱢ ᱨᱮ ᱫᱩᱲᱩᱵᱟᱜ ᱠᱚᱫᱚ ᱵᱟᱝ ᱛᱟᱦᱮᱱᱟ᱾ ᱵᱟᱝ ᱛᱟᱦᱮᱱᱟ ᱵᱟ᱾ ᱫᱩᱲᱩᱵᱟᱜ ᱛᱟᱦᱮᱱᱟ ᱢᱮᱱᱠᱷᱟᱱ ᱪᱮᱫ ᱟᱫᱚ ᱦᱤᱨᱳ ᱞᱮᱠᱟ ᱫᱚ ᱵᱟᱢ ᱧᱮᱞᱚᱜ ᱛᱮ? ᱚᱱᱟ ᱠᱟᱛᱷᱟ ᱫᱚ ᱵᱟᱝᱟ, ᱦᱤᱨᱳ ᱥᱟᱭᱠᱮᱞ ᱛᱮᱫᱚ ᱮᱠᱞᱟ ᱮᱠᱞᱟ ᱠᱚ ᱪᱟᱞᱟᱜᱼᱟ᱾ ᱟᱨ ᱫᱩᱲᱩᱵᱟᱜ ᱛᱟᱦᱮᱱ ᱠᱷᱟᱱ ᱫᱚ ᱡᱟᱦᱟᱸᱭ ᱢᱮᱛᱟᱢᱟ, "ᱮ ᱵᱟᱹᱵᱩ, ᱞᱟᱫᱮ ᱛᱚᱨᱟᱧ ᱢᱮ", ᱤᱭᱟᱹ᱾ ᱟᱨ ᱱᱚᱣᱟ ᱵᱟᱝ ᱛᱟᱦᱮᱱ ᱠᱷᱟᱱ ᱪᱤᱞᱤ ᱦᱚᱸ ᱵᱟᱠᱚ ᱢᱮᱛᱟᱢᱟ, ᱮᱠᱞᱟ ᱜᱮ ᱨᱚᱞᱟᱨ ᱨᱚᱞᱟᱨᱮᱢ ᱪᱟᱞᱟᱣ ᱵᱟᱲᱟᱭᱟ᱾ ᱨᱟᱲ ᱨᱟᱲᱮᱢ ᱪᱟᱞᱟᱜᱼᱟ᱾ ᱛᱟᱦᱞᱮ ᱤᱧᱤᱧ ᱞᱟᱹᱭᱮᱜᱼᱟ ᱪᱮᱫ ᱪᱚ? ᱦᱚᱸ, ᱦᱚᱸ, ᱢᱟ, ᱚᱪᱚᱜ ᱢᱮ, ᱚᱪᱚᱜ ᱢᱮ, ᱚᱪᱚᱜ ᱢᱮ, ᱪᱟᱞᱟᱜ ᱞᱟᱹᱜᱤᱫ᱾ ᱚᱪᱚᱜ ᱟᱢᱟᱹᱧ᱾ ᱥᱟᱲᱟ ᱢᱟᱭᱟ᱾ ᱱᱩᱭ ᱵᱚᱠᱟ ᱢᱟ ᱟᱹᱰᱤ ᱯᱟᱴᱮᱨ ᱦᱚᱲ ᱫᱮᱭᱟ᱾ ᱥᱟᱲᱟ, ᱟᱡ ᱠᱚ ᱚᱲᱟᱜ ᱤᱧ ᱦᱮᱡ ᱟᱠᱟᱱᱟ᱾ ᱦᱟᱱᱮ, ᱤᱧ ᱫᱚ ᱟᱠᱚ ᱚᱲᱟᱜ ᱨᱮ ᱵᱟᱹᱜᱤ ᱦᱚᱴᱚ ᱟᱹᱫᱤᱧ ᱛᱮ, ᱟᱡ ᱫᱚᱭ ᱪᱟᱞᱟᱣᱮᱱᱟ, ᱡᱮᱢᱛᱤ ᱟᱞᱮ ᱚᱲᱟᱜ ᱠᱟᱱᱟ᱾ ᱦᱮᱸ, ᱥᱟᱲᱟ᱾ ᱤᱧ ᱟᱥᱟ ᱛᱤᱧ ᱦᱮᱡ ᱞᱮᱱᱟ, ᱵᱚᱠᱟ ᱛᱮᱞᱤᱧ ᱦᱟᱴ ᱞᱤᱧ ᱪᱟᱞᱟᱣ ᱠᱚᱜᱼᱟ, ᱢᱮᱱᱠᱷᱟᱱ ᱱᱩᱭᱟᱜ ᱢᱟ ᱦᱟᱱᱮ ᱫᱩᱲᱩᱵᱟᱜ ᱜᱮ ᱵᱟᱹᱱᱩᱜ ᱛᱟᱭᱟ᱾ ᱵᱟᱝ ᱜᱟᱱᱚᱜᱼᱟ, ᱦᱟᱯᱮ ᱦᱟᱱᱮ ᱪᱟᱹᱢᱴᱩ ᱴᱷᱮᱱᱤᱧ ᱪᱟᱞᱟᱣ ᱞᱮᱱ ᱜᱮ, ᱩᱱᱤ ᱫᱚ ᱯᱟᱞᱮ ᱢᱮᱱᱟᱭ ᱜᱮᱭᱟ ᱦᱟᱴ ᱟᱹᱣᱨᱤ ᱪᱟᱞᱟᱜᱼᱟᱭ, ᱩᱱᱤ ᱛᱮᱞᱤᱧ ᱨᱮᱦᱚᱸ ᱞᱤᱧ ᱪᱟᱞᱟᱜᱼᱟ᱾ ᱢᱟ, ᱮᱜᱳ, ᱭᱟ, ᱯᱷᱳᱱ ᱠᱟᱛᱮ ᱪᱮᱫ ᱤᱧ ᱞᱟᱹᱭᱟᱫ ᱢᱮᱭᱟ? ᱪᱮᱫ ᱮᱢ ᱞᱟᱹᱭᱟᱫ ᱫᱤᱧᱟ? ᱦᱳᱭ, ᱪᱮᱫ ᱤᱧ ᱞᱟᱹᱭᱟᱫ ᱢᱮᱭᱟ? ᱢᱟ, ᱚᱱᱟ ᱦᱚᱸᱢ ᱦᱤᱲᱤᱧ ᱠᱮᱭᱟ᱾ ᱦᱤᱲᱤᱧ ᱫᱚ ᱵᱟᱹᱧ ᱦᱤᱲᱤᱧ ᱟᱠᱟᱫᱼᱟ, ᱪᱟᱞᱟᱜ ᱫᱚ ᱱᱟᱜ ᱞᱟᱝ᱾ ᱭᱟ, ᱦᱳᱭ, ᱟᱫᱚ ᱛᱤᱨᱮᱢ ᱪᱟᱞᱟᱜᱼᱟ? ᱛᱤᱨᱮᱢ ᱪᱟᱞᱟᱜᱼᱟ? ᱭᱟ, ᱚᱸᱰᱮ ᱞᱚᱜᱚᱱᱚᱜ ᱠᱟᱱᱟ ᱠᱚ ᱯᱟᱨᱟ᱾ ᱞᱚᱜᱚᱱᱚᱜ ᱠᱟᱱᱟ ᱠᱚ, ᱟᱫᱚ ᱫᱟᱠᱟ ᱫᱚᱧ ᱪᱚᱸᱫᱟ ᱟᱠᱟᱫ ᱜᱮᱫᱚ, ᱵᱟᱝ ᱤᱥᱤᱱ ᱟᱠᱟᱱ ᱫᱚ ᱫᱟᱠᱟ ᱫᱚ᱾ ᱫᱟᱠᱟᱢ ᱪᱚᱸᱫᱟ ᱟᱠᱟᱫ ᱭᱟ, ᱱᱩᱭ ᱦᱩᱰᱤᱧ ᱢᱮᱱᱟᱭ ᱜᱮ ᱛᱟᱦᱮᱸᱫ ᱫᱚ, ᱩᱱᱤᱢ ᱵᱟᱹᱜᱤ ᱦᱚᱴᱚ ᱟᱭ ᱠᱷᱟᱱ ᱵᱟᱝ ᱜᱟᱱ ᱠᱚᱜᱼᱟ᱾ ᱟᱫᱚ ᱚᱱᱟ ᱫᱚ ᱛᱤᱱ ᱨᱮᱪᱚ ᱞᱟᱝ ᱦᱤᱡᱩᱜᱼᱟ, ᱫᱟᱠᱟ ᱵᱟᱹᱧ ᱭᱟ, ᱪᱚᱸᱫᱟ ᱛᱤ ᱨᱮᱪᱚ ᱫᱚ ᱵᱟᱝᱟ, ᱥᱤᱨᱤᱭᱟᱞ ᱦᱚᱴᱚ ᱠᱟᱜ ᱟᱹᱧ, ᱵᱟᱲᱟᱭ ᱠᱮᱭᱟ᱾ ᱥᱤᱨᱤᱭᱟᱞ ᱦᱚᱴᱚ? ᱦᱳᱭ, ᱥᱤᱨᱤᱭᱟᱞ ᱦᱚᱴᱚ ᱠᱟᱜ ᱟᱹᱧ, ᱥᱤᱨᱤᱭᱟᱞ ᱦᱟᱸᱜ ᱥᱮᱴᱮᱨᱚᱜ ᱠᱟᱱ ᱛᱟᱞᱟᱝᱟ᱾ ᱚᱱᱟ ᱛᱮᱜᱮ ᱤᱧ ᱞᱚᱜᱚᱱ ᱤᱧ ᱞᱟᱹᱭ ᱠᱟᱜ ᱢᱮᱭᱟ ᱡᱮ ᱥᱚᱡᱷᱮ ᱦᱟᱛᱟᱲᱚᱜ ᱢᱮ, ᱢᱮᱱᱠᱷᱟᱱ ᱟᱢ ᱢᱟ ᱫᱟᱠᱟᱢ ᱪᱚᱸᱫᱟ ᱟᱠᱟᱫ᱾ ᱦᱳᱭ, ᱛᱩᱧ ᱥᱚᱡᱷᱮ ᱠᱟᱱᱟ, ᱟᱫᱚ ᱛᱤ ᱨᱮᱪᱚ ᱞᱟᱝ ᱦᱤᱡᱩᱜᱼᱟ, ᱫᱟᱠᱟ ᱫᱚ ᱱᱟᱜ ᱟᱫᱚ ᱵᱟᱝ ᱨᱮᱸᱜᱮᱡ ᱞᱟᱝᱟ᱾ ᱵᱟᱵᱚᱱ ᱡᱚᱢᱟ ᱱᱟᱜ ᱫᱟᱠᱟ ᱫᱚ ᱵᱟᱝ᱾ ᱟᱢ ᱫᱚ ᱫᱟᱠᱟ ᱨᱮᱸᱜᱮᱡ ᱜᱮ ᱪᱤᱱᱛᱟᱹᱭ ᱢᱮ, ᱚᱸᱰᱮ ᱥᱩᱵᱷᱚᱫᱨᱟ ᱯᱩᱭᱥᱟᱹ ᱱᱟᱜ ᱧᱟᱢᱚᱜᱼᱟ ᱱᱟᱜ, ᱚᱱᱟ ᱫᱚ ᱵᱟᱢ ᱪᱤᱱᱛᱟᱹ ᱫᱟᱲᱮᱭᱟᱜ ᱠᱟᱱᱟ᱾ ᱚᱱᱟ ᱫᱚ ᱵᱟᱲᱟᱭ ᱫᱟᱲᱮᱭᱟᱜ ᱠᱟᱱ ᱜᱤᱭᱟᱹᱧ, ᱤᱧ ᱠᱷᱚᱱ ᱡᱟᱹᱥᱛᱤ ᱢᱟ ᱟᱢ ᱜᱮᱢ ᱪᱤᱱᱛᱟᱹᱭᱮᱫ ᱚᱱᱟ ᱢᱟ᱾ ᱭᱟ ᱦᱳᱭ, ᱟᱫᱚ ᱧᱟᱢᱚᱜ ᱫᱚ 5000 ᱴᱟᱠᱟ, ᱵᱟᱢ ᱴᱷᱤᱠᱟᱹ ᱫᱟᱲᱮᱭᱟᱜ ᱠᱟᱱᱟ ᱥᱮ? ᱚᱱᱟᱛᱤᱧ ᱞᱟᱹᱭᱟᱢ ᱠᱟᱱᱟ ᱞᱚᱜᱚᱱ ᱞᱚᱜᱚᱱ ᱞᱟᱝ ᱪᱟᱞᱟᱜᱼᱟ ᱥᱮ, ᱚᱸᱰᱮ ᱥᱤᱨᱤᱭᱟᱞ ᱦᱚᱴᱚ ᱠᱟᱜ ᱟᱹᱧ, 10 ᱥᱤᱨᱤᱭᱟᱞ ᱨᱮ ᱢᱮᱱᱟᱜ ᱟᱠᱟᱫ᱾ 4 ᱥᱮ 5 ᱪᱟᱹᱞᱩ ᱟᱠᱟᱱᱟ ᱱᱟᱜ᱾ ᱦᱚᱦᱚᱭ ᱢᱮ ᱫᱩ, ᱩᱱᱤ ᱚᱲᱟᱜ ᱨᱮ ᱜᱤᱛᱤᱡ ᱟᱠᱟᱱᱟ᱾ ᱦᱚᱦᱚᱭᱟᱹᱧ, ᱦᱚᱦᱚᱭᱟᱹᱧ᱾ ᱟᱢᱟᱜ ᱞᱚᱜᱚᱱ ᱜᱮ ᱵᱟᱢ ᱞᱚᱜᱚᱱᱚᱜ ᱠᱟᱱ ᱛᱟᱞᱟᱝ ᱫᱚ᱾ ᱦᱚᱲ ᱫᱚ ᱵᱟᱹᱦᱩ ᱠᱩᱲᱤ ᱠᱚ ᱫᱟᱹᱲ ᱵᱟᱲᱟᱜ ᱠᱟᱱᱟ, ᱢᱮᱱᱠᱷᱟᱱ ᱟᱢ ᱫᱚ ᱱᱟᱰᱮ ᱥᱮᱸᱜᱮᱞ ᱡᱩᱞᱮᱢ ᱪᱷᱩᱴᱟᱹᱣ ᱠᱟᱱᱟ᱾ ᱥᱮᱸᱜᱮᱞ ᱡᱩᱞᱤᱧ ᱪᱷᱩᱴᱟᱹᱣ ᱠᱟᱱᱟ, ᱟᱨ ᱱᱚᱰᱮ ᱡᱩᱞ ᱦᱟᱛᱟᱲ ᱢᱮ, ᱩᱱᱤ ᱦᱚᱦᱚ ᱟᱹᱜᱩ ᱞᱮᱜᱮ, ᱱᱚᱰᱮ ᱥᱮᱸᱜᱮᱞ ᱱᱟᱜ ᱤᱬᱤᱡᱚᱜᱼᱟ᱾ ᱚ, ᱛᱚᱵᱮ ᱫᱩ, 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 ᱞᱚᱜᱚᱱ ᱞᱚᱜᱚᱱ ᱦᱚᱦᱚ ᱟᱹᱜᱩᱭ ᱢᱮ᱾ ᱮ ᱴᱚᱬᱤᱭᱟ, ᱦᱟᱹᱱᱤ ᱧᱮᱞᱮ ᱢᱮ, ᱪᱮᱛᱟᱱ ᱠᱷᱚᱱ ᱠᱟᱴᱟ ᱠᱟᱛᱮ ᱡᱟᱹᱯᱤᱫ ᱠᱮᱫ᱾ ᱮ ᱴᱚᱬᱤᱭᱟ, ᱮ ᱴᱚᱬᱤᱭᱟ᱾ Oh no! ᱟᱭᱳ ᱨᱮ ᱢᱟ᱾ ᱵᱟᱭ ᱵᱮᱨᱮᱫ ᱫᱟᱲᱮᱭᱟᱜ ᱠᱟᱱᱟ, ᱵᱟᱝ ᱫᱤᱱ ᱵᱮᱲᱟ ᱨᱮᱦᱚᱸ ᱪᱮᱛᱟᱱ ᱠᱷᱚᱱ ᱠᱟᱴᱟ ᱠᱟᱛᱮ ᱡᱟᱹᱯᱤᱫ ᱮᱫᱟ᱾ ᱚᱱᱟ ᱨᱮᱱᱟᱜ ᱦᱚᱲᱟᱜ ᱫᱚ ᱵᱟᱝ ᱟᱸᱡᱚᱢ ᱫᱟᱲᱮᱭᱟᱜ ᱠᱟᱱᱟ ᱯᱮᱭᱟ᱾ ᱵᱟ᱾ ᱤᱧᱤᱧ ᱞᱟᱹᱭᱮᱫᱼᱟ ᱪᱮᱫ ᱪᱚ ᱵᱷᱤᱞᱤᱭᱟᱱ ᱜᱮ ᱠᱷᱟᱹᱱᱫᱩ ᱠᱤᱫᱤᱧᱟ᱾ ᱤᱧ ᱫᱚ ᱪᱤᱞᱤ ᱜᱩᱸᱰᱟ ᱞᱮᱠᱟᱢ ᱧᱮᱞᱤᱧ ᱠᱟᱱᱟ ᱥᱮᱭᱟ? ᱵᱟᱝᱟ, ᱜᱩᱸᱰᱟ ᱞᱮᱠᱟ ᱫᱚ ᱵᱟᱝ ᱧᱮᱞᱚᱜ ᱠᱟᱱᱟ᱾ ᱟᱫᱚ ᱢᱟᱱᱮ, ᱦᱚᱞᱟ ᱡᱟᱛᱨᱟ ᱧᱮᱞᱤᱧ ᱪᱟᱞᱟᱣ ᱞᱮᱱᱟ ᱥᱮ, ᱟᱫᱚ ᱢᱟᱱᱮ ᱚᱱᱟ ᱡᱟᱛᱨᱟ ᱜᱤᱧ ᱠᱩᱠᱢᱩ ᱠᱟᱱ ᱛᱟᱦᱮᱸᱫ᱾ ᱡᱟᱛᱨᱟ ᱜᱮ ᱠᱩᱠᱢᱩ ᱠᱟᱱ ᱛᱟᱦᱮᱸᱫ, ᱟᱢ ᱫᱚ ᱞᱟᱡᱟᱣ ᱥᱚᱨᱚᱢ ᱫᱚ ᱢᱮᱱᱟᱜ ᱛᱟᱢᱟ ᱥᱮ ᱵᱟᱝᱟ? ᱞᱟᱹᱭ ᱢᱮ ᱢᱟᱥᱮ, ᱫᱤᱱ ᱵᱮᱲᱟ ᱨᱮᱦᱚᱸ ᱰᱟᱹᱝᱨᱤ ᱞᱮᱠᱟᱢ ᱩᱫᱩᱨᱮᱜᱼᱟ᱾ ᱩᱫᱩᱨ? ᱵᱟᱝᱟ, ᱵᱟᱹᱧ ᱩᱫᱩᱨ ᱠᱟᱜᱼᱟ᱾ ᱵᱟᱝᱟ, ᱟᱢ ᱫᱚ ᱪᱮᱫᱟᱜ ᱮᱢ ᱩᱫᱩᱨ ᱛᱮ? ᱥᱮᱨᱮᱧᱮᱫ ᱛᱟᱦᱮᱸᱫ ᱫᱚ ᱵᱟᱝ ᱫᱚ? ᱥᱮᱨᱮᱧ ᱠᱟᱛᱮᱢ ᱡᱟᱹᱯᱤᱫ ᱟᱠᱟᱫ ᱛᱟᱦᱮᱸᱫ᱾ ᱥᱮᱨᱮᱧ ᱠᱟᱛᱮ? ᱦᱳ, ᱚᱱᱟ ᱠᱟᱛᱷᱟ ᱠᱚᱫᱚ ᱪᱷᱟᱲᱚ᱾ ᱥᱮᱨᱮᱧ ᱠᱟᱛᱮᱧ ᱡᱟᱹᱯᱤᱫ ᱠᱮᱜᱼᱟ ᱥᱮ ᱩᱫᱩᱨ ᱠᱟᱛᱮᱧ ᱡᱟᱹᱯᱤᱫ ᱠᱮᱜᱼᱟ? ᱟᱸᱡᱚᱢ, ᱟᱸᱡᱚᱢ, ᱤᱧ ᱞᱟᱹᱭᱟᱢ ᱠᱟᱱᱟ, ᱦᱳᱭ᱾ ᱦᱚᱸ᱾ ᱟᱢ ᱫᱟᱫᱟ ᱛᱟᱹᱞᱤᱧ ᱦᱟᱸᱜ ᱚᱝᱜᱚᱱᱵᱟᱲᱤ ᱞᱤᱧ ᱪᱟᱞᱟᱜ ᱠᱟᱱᱟ, ᱵᱩᱡᱷᱟᱹᱣ ᱠᱮᱜᱼᱟᱢ? ᱟᱫᱚ ᱤᱫᱤ ᱛᱟᱨᱟᱭᱤᱧ ᱵᱤᱱ᱾ ᱤᱫᱤ ᱛᱟᱨᱟᱭ ᱢᱮ, ᱟᱢ ᱫᱚ ᱪᱮᱫ ᱮᱢ ᱪᱤᱠᱟᱹᱭᱟ ᱚᱸᱰᱮ ᱫᱚ? ᱫᱟᱠᱟ ᱱᱟᱜ ᱧᱮᱞ ᱦᱟᱛᱟᱲᱟᱜ ᱢᱮ, ᱪᱮᱫ ᱢᱟᱥᱮ ᱦᱳᱭ? ᱵᱚᱠᱟ ᱟᱹᱜᱩᱭ ᱛᱮ ᱱᱟᱜ ᱫᱟᱠᱟ ᱧᱮᱞ ᱛᱮ ᱟᱬᱜᱚ ᱠᱟᱜ ᱢᱮ ᱱᱟᱜ, ᱦᱳᱭ᱾ ᱪᱟᱞᱟᱜ ᱮᱱᱟᱹᱧ ᱤᱧ ᱫᱚ᱾ ᱪᱟᱞᱟᱜᱼᱟ? ᱮ ᱦᱤᱞᱤ, ᱭᱟ, ᱟᱸᱡᱚᱢ ᱞᱮᱢ᱾ ᱦᱟᱹᱱᱤ, ᱦᱟᱱᱮ, ᱪᱮᱫ ᱦᱚᱸ ᱵᱟᱵᱟ ᱵᱮᱥ ᱪᱚᱨᱚᱠ ᱵᱟᱭ ᱞᱟᱹᱭ ᱦᱚᱴᱚ ᱟᱹᱫᱤᱧᱟ, ᱠᱷᱟᱹᱞᱤ ᱯᱷᱤᱨ ᱯᱷᱤᱨ ᱨᱮ ᱪᱟᱞᱟᱣ ᱮᱱᱟ᱾ ᱮᱛᱮᱭᱟ ᱢᱟᱭᱟ᱾ ᱤᱧ ᱦᱤᱞᱤ ᱫᱚ ᱪᱮᱫ ᱮ ᱞᱟᱹᱭ ᱦᱚᱴᱚ ᱟᱹᱫᱤᱧᱟ? ᱵᱚᱠᱟ ᱤᱧ ᱟᱹᱜᱩᱭ ᱛᱮ ᱫᱟᱠᱟᱧ ᱧᱮᱞ ᱛᱤᱧ ᱟᱬᱜᱚ ᱠᱟᱜᱼᱟ᱾ ᱮᱛᱮᱭᱟ ᱢᱟ, ᱱᱩᱭ ᱦᱤᱞᱤ ᱫᱚ ᱪᱮᱫ ᱞᱮᱠᱟ ᱠᱟᱱᱟ? ᱥᱟᱞᱟ ᱩᱱ ᱫᱤᱱ ᱫᱚ ᱟᱡ ᱜᱮ ᱪᱚᱸᱫᱟᱭᱟ, ᱟᱡ ᱜᱮ ᱟᱬᱜᱚᱭᱟ, ᱟᱡ ᱜᱮ ᱡᱷᱚᱛᱚ ᱨᱚᱠᱚᱢᱟᱜ᱾ ᱛᱮᱦᱮᱧ ᱫᱚ ᱦᱟᱱᱮ ᱟᱹᱠᱤᱱ ᱚᱝᱜᱚᱱᱵᱟᱲᱤ ᱪᱟᱞᱟᱜ ᱠᱷᱟᱹᱛᱤᱨ ᱞᱟᱹᱭ ᱦᱚᱴᱚ ᱟᱹᱫᱤᱧᱟ ᱡᱮ ᱵᱚᱠᱟ ᱴᱷᱮᱱᱤᱧ ᱪᱟᱞᱟᱜ ᱛᱮ ᱵᱚᱠᱟᱧ ᱟᱹᱜᱩᱭᱮᱭᱟ, ᱫᱟᱠᱟ ᱞᱤᱧ ᱧᱮᱞᱟ, ᱛᱟᱨᱯᱚᱨᱮ ᱞᱤᱧ ᱟᱬᱜᱚ ᱠᱟᱜᱼᱟ᱾ ᱴᱷᱤᱠ ᱜᱮᱭᱟ, ᱡᱚᱠᱷᱚᱱ ᱤᱧ ᱦᱤᱞᱤ ᱞᱟᱹᱭ ᱦᱚᱴᱚ ᱟᱠᱟᱫ ᱡᱮ ᱵᱚᱠᱟᱧ ᱦᱚᱦᱚ ᱟᱹᱜᱩᱭ ᱛᱮ ᱫᱟᱠᱟ ᱞᱤᱧ ᱟᱬᱜᱚᱭᱟ, ᱴᱷᱤᱠ ᱜᱮᱭᱟ, ᱦᱟᱯᱮ ᱟᱫᱚ ᱤᱱᱟᱹᱜᱤᱧ ᱡᱟᱹᱯᱤᱫᱟ᱾ ᱟᱫᱚᱧ ᱪᱟᱞᱟᱣ ᱞᱮᱱ ᱜᱮ ᱵᱚᱠᱟ ᱴᱷᱮᱱ ᱜᱮ, ᱪᱮᱫ ᱠᱚ ᱪᱤᱠᱟᱹᱭᱮᱫᱼᱟ, ᱦᱚᱦᱚ ᱟᱹᱜᱩᱭᱮ᱾ ᱭᱟ ᱢᱟ, ᱦᱟᱹᱱᱤ, ᱥᱟ, ᱤᱧ ᱫᱚ ᱟᱡ ᱴᱷᱮᱱᱤᱧ ᱦᱤᱡᱩᱜ ᱠᱟᱱ ᱠᱷᱟᱱ ᱩᱱᱤ ᱫᱚ ᱤᱧ ᱚᱠᱟ ᱛᱮ ᱪᱟᱞᱟᱜ ᱠᱟᱱᱟ? Oh, no! ᱮ ᱵᱚᱠᱟ, ᱭᱟ ᱟᱸᱡᱚᱢ ᱞᱮᱢ, ᱭᱟ ᱟᱸᱡᱚᱢ ᱞᱮᱢ ᱢᱟᱥᱮ, ᱭᱟ ᱟᱸᱡᱚᱢ ᱢᱮᱥᱮ, ᱮ ᱵᱚᱠᱟ, ᱭᱟ ᱟᱸᱡᱚᱢ ᱢᱮ, ᱮ ᱵᱚᱠᱟ, ᱭᱟ ᱤᱧᱟᱹᱜ ᱠᱟᱛᱷᱟ ᱟᱸᱡᱚᱢ ᱢᱮᱥᱮ, ᱮ ᱵᱚᱠᱟ, ᱮ ᱵᱚᱠᱟ, ᱭᱟ ᱟᱸᱡᱚᱢ ᱞᱮᱢ᱾ No, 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 no. ᱚᱠᱟ ᱠᱷᱚᱱᱤᱧ ᱞᱟᱜᱟᱣ ᱠᱟᱱ? ᱥᱟᱞᱟ, ᱭᱟ, ᱟᱢ ᱫᱚ ᱱᱤᱱᱟᱹᱜ ᱵᱚᱭᱚᱥ ᱨᱮᱜᱮ ᱠᱟᱞᱟ ᱩᱛᱟᱹᱨ ᱮᱱᱟ ᱥᱮ ᱪᱮᱫ ᱭᱟ? ᱤᱧ ᱮᱴᱟᱜ ᱢᱩᱰ ᱨᱤᱧ ᱩᱰᱩᱠ ᱟᱠᱟᱱᱟ, ᱟᱢ ᱱᱚᱰᱮ ᱴᱟᱴᱠᱟ ᱮᱢ ᱦᱚᱦᱚᱣᱟᱹᱧ ᱫᱚ ᱚᱠᱟᱨᱮ? ᱤᱧ ᱢᱟ ᱫᱤᱱ ᱥᱟᱨᱟ ᱮᱴᱟᱜᱟᱜ ᱜᱮᱧ ᱩᱭᱦᱟᱹᱨᱮᱫ᱾ ᱮᱴᱟᱜᱟᱜ ᱜᱮᱢ ᱩᱭᱦᱟᱹᱨᱮᱜᱼᱟ? ᱦᱟᱸᱰᱮ ᱟᱯᱮ ᱚᱲᱟᱜ ᱠᱷᱚᱱᱤᱧ ᱠᱩᱫᱟᱹᱣ ᱟᱠᱟᱫ ᱢᱮᱭᱟ᱾ ᱢᱟᱱᱮ ᱟᱞᱮ ᱚᱲᱟᱜ ᱠᱷᱚᱱᱮᱢ ᱠᱩᱫᱟᱹᱣ ᱟᱹᱜᱩ ᱠᱟᱹᱫᱤᱧᱟ? ᱟᱫᱚ᱾ Oh, no! ᱵᱷᱚᱜᱚᱵᱟᱱ, ᱭᱟ, ᱢᱟ ᱪᱮᱫᱟᱜ ᱮᱢ ᱠᱩᱫᱟᱹᱣᱤᱧ ᱠᱟᱱᱟ ᱤᱧ ᱫᱚ? ᱪᱮᱫᱟᱜ ᱤᱧ ᱠᱩᱫᱟᱹᱣᱮᱫ ᱢᱮᱭᱟ? ᱟᱹᱰᱤ ᱫᱚᱨᱠᱟᱨ ᱠᱟᱹᱢᱤ ᱵᱟᱲᱟᱭ ᱠᱮᱜᱼᱟᱢ ᱵᱚᱠᱟ᱾ ᱪᱮᱫ ᱠᱟᱛᱷᱟ ᱢᱟ ᱞᱟᱹᱭ ᱢᱮ ᱞᱚᱜᱚᱱ, ᱟᱹᱰᱤ ᱟᱨᱡᱮᱱᱴ ᱪᱟᱞᱟᱜ ᱨᱮᱱᱟᱜ ᱢᱮᱱᱟᱜᱼᱟ᱾ ᱟᱨᱡᱮᱱᱴ ᱪᱟᱞᱟᱜ ᱨᱮᱱᱟᱜ? ᱭᱟ, ᱟᱸᱡᱚᱢ ᱞᱮᱢ ᱤᱧᱟᱹᱜ ᱠᱟᱛᱷᱟ᱾ ᱪᱟᱞᱟᱣ ᱠᱷᱟᱱᱮᱢ ᱪᱟᱞᱟᱜᱼᱟ, ᱫᱷᱤᱱᱟᱹᱝ ᱛᱟᱨᱟᱥᱤᱧ ᱨᱮᱦᱚᱸᱢ ᱪᱟᱞᱟᱜᱼᱟ᱾ ᱫᱷᱤᱱᱟᱹᱝ ᱛᱟᱨᱟᱥᱤᱧ ᱠᱚᱫᱚ ᱵᱟᱝ, ᱱᱤᱛᱚᱜ ᱜᱮ ᱤᱧᱟᱹᱜ ᱫᱚᱨᱠᱟᱨ ᱢᱮᱱᱟᱜᱼᱟ ᱥᱮ? ᱮ ᱵᱚᱠᱟ᱾ ᱦᱚᱸ᱾ ᱠᱟᱛᱷᱟ ᱪᱮᱫ ᱢᱟᱥᱮ ᱦᱳᱭ? ᱦᱚᱸ᱾ ᱤᱧ ᱫᱟᱫᱟ ᱟᱨ ᱤᱧ ᱦᱤᱞᱤ ᱚᱝᱜᱚᱱᱵᱟᱲᱤ ᱠᱤᱱ ᱪᱟᱞᱟᱣ ᱮᱱᱟ᱾ ᱟᱫᱚ ᱠᱤᱱ ᱪᱤᱠᱟᱹᱭᱮᱱᱟ? ᱟᱫᱚ ᱞᱟᱹᱭ ᱦᱚᱫ ᱢᱮ, ᱥᱚᱢᱚᱭ ᱵᱟᱹᱪᱩᱜᱼᱟ᱾ ᱭᱟ, ᱦᱟᱯᱮ ᱟᱸᱡᱚᱢ ᱢᱮ᱾ ᱟᱫᱚ ᱠᱤᱱ ᱪᱤᱠᱟᱹᱭᱮᱱᱟ? ᱭᱟ, ᱪᱤᱠᱟᱹ ᱦᱚᱸ ᱵᱟᱹᱠᱤᱱ ᱪᱤᱠᱟᱹ ᱟᱠᱟᱱᱟ᱾ ᱪᱤᱠᱟᱹ ᱫᱚ ᱢᱟᱱᱮ ᱟᱢ ᱪᱟᱞᱟᱣ ᱞᱮᱱᱟᱢ ᱪᱤᱠᱟᱹᱜᱼᱟ? ᱭᱟ, ᱤᱧ ᱪᱟᱞᱟᱣ ᱞᱮᱱᱟ ᱪᱤᱠᱟᱹ? ᱵᱟᱝᱟ, ᱤᱧᱟᱹᱜ ᱟᱹᱰᱤ ᱫᱚᱨᱠᱟᱨ ᱠᱟᱹᱢᱤ ᱢᱮᱱᱟᱜᱼᱟ, ᱤᱧ ᱞᱟᱹᱭᱟᱫ ᱢᱮᱭᱟ ᱥᱮ? ᱟᱸᱡᱚᱢ ᱢᱮ᱾ ᱵᱟᱲᱟᱭ ᱜᱮᱭᱟᱢ ᱛᱤᱱᱟᱹᱜ ᱨᱳᱢᱤᱭᱳ ᱠᱚᱲᱟ ᱠᱟᱱᱟ? ᱭᱟ, ᱦᱳᱭ, ᱵᱟᱰᱟᱭ ᱜᱮ ᱨᱳᱢᱤᱭᱳ ᱠᱚᱲᱟ ᱠᱟᱱᱟ᱾ ᱟᱫᱚ? ᱪᱮᱫ ᱪᱤᱠᱟᱹᱭᱮᱱᱟ ᱢᱟᱥᱮ? ᱦᱚᱸ᱾ ᱤᱧ ᱦᱤᱞᱤ ᱫᱟᱠᱟ ᱪᱚᱸᱫᱟ ᱦᱚᱴᱚ ᱟᱠᱟᱫᱼᱟ᱾ ᱦᱚᱸ᱾ ᱟᱫᱚ ᱞᱟᱹᱭ ᱦᱚᱴᱚ ᱠᱟᱣᱫᱤᱧᱟ, ᱟᱢᱤᱧ ᱤᱫᱤ ᱢᱮᱛᱮ ᱟᱞᱮ ᱚᱲᱟᱜ, ᱦᱚᱸ᱾ ᱚᱱᱟ ᱫᱟᱠᱟ ᱞᱟᱝ ᱧᱮᱞ ᱛᱮ ᱟᱫᱚ ᱞᱟᱝ ᱛᱩᱞ ᱟᱬᱜᱚ ᱠᱟᱜᱼᱟ᱾ ᱤᱱᱟᱹ ᱜᱮ, ᱟᱫᱚ ᱡᱟᱹᱥᱛᱤ ᱫᱚ ᱵᱟᱝ᱾ ᱭᱟ ᱢᱟ, ᱤᱧ ᱪᱟᱞᱟᱜ ᱛᱮ ᱟᱯᱮ ᱚᱲᱟᱜ ᱫᱟᱠᱟ ᱟᱬᱜᱚᱢ ᱤᱫᱤᱧ ᱞᱟᱹᱜᱤᱫ? ᱦᱳᱭ, ᱫᱟᱠᱟ ᱟᱬᱜᱚᱧ ᱤᱫᱤ ᱢᱮᱭᱟ᱾ ᱡᱟᱦᱟᱸᱧ ᱯᱚᱨᱚᱠ ᱵᱟᱲᱟᱭᱮᱫᱼᱟ, ᱤᱧ ᱫᱟᱫᱟ ᱟᱨ ᱤᱧ ᱦᱤᱞᱤ ᱫᱚ ᱡᱤᱞ ᱪᱮᱫ ᱪᱚ ᱛᱮᱦᱮᱧ ᱫᱚᱠᱤᱱ ᱟᱹᱜᱩᱭᱟ, ᱟᱨ ᱟᱞᱮ ᱚᱲᱟᱜ ᱨᱮ ᱛᱮᱦᱮᱧ ᱫᱚ ᱫᱟᱠᱟᱢ ᱡᱚᱢᱟ, ᱚᱱᱟ ᱠᱷᱟᱹᱛᱤᱨ ᱤᱧ ᱦᱤᱞᱤ ᱞᱟᱹᱭ ᱠᱟᱜ ᱡᱮ ᱟᱢᱤᱧ ᱤᱫᱤ ᱢᱮᱭᱟ᱾ ᱫᱟᱠᱟ ᱯᱮ ᱡᱚᱢ ᱦᱚᱪᱚᱧᱟ, ᱡᱤᱞ ᱫᱟᱠᱟ? ᱦᱳᱭ, ᱚᱱᱟ ᱠᱷᱟᱹᱛᱤᱨ ᱜᱤᱧ ᱞᱟᱹᱭᱟᱢ ᱠᱟᱱᱟ, ᱪᱚ ᱟᱞᱮ ᱚᱲᱟᱜ ᱥᱮᱫ ᱠᱚᱞᱮᱡᱽ ᱪᱚᱞᱚ, ᱪᱚ, ᱪᱚ᱾ ᱭᱟ, ᱵᱟᱝᱟ, ᱱᱤᱛᱚᱜ ᱫᱚ ᱵᱟᱹᱧ ᱨᱩᱣᱟᱹᱲᱟ᱾ ᱦᱮᱸ? ᱡᱤᱞ ᱫᱟᱠᱟ ᱵᱟᱹᱧ ᱡᱚᱢᱟ ᱵᱚᱨᱚᱝ᱾ ᱵᱟᱢ ᱡᱚᱢᱟ? ᱚᱦᱚᱸ᱾ ᱭᱟ, ᱵᱟᱢ ᱡᱚᱢᱟ ᱢᱮᱱᱠᱷᱟᱱ ᱫᱚ ᱟᱬᱜᱚ ᱨᱮᱦᱚᱸ ᱜᱚᱲᱚ ᱦᱚᱴᱚᱧ ᱢᱮ ᱪᱚ᱾ ᱚᱦᱚᱸ, ᱭᱟ, ᱵᱟᱝᱟ, ᱤᱧ ᱦᱟᱱᱛᱮᱧ ᱵᱮᱨᱮᱞ ᱡᱤᱞᱤᱧ ᱛᱟᱭᱚᱢᱚᱜ ᱠᱟᱱᱟ᱾ ᱟᱢ ᱛᱟᱦᱮᱸ ᱫᱚ ᱟᱢ ᱩᱴᱷᱟᱹᱣ ᱞᱮᱠᱟ ᱵᱚᱨᱚᱝ᱾ ᱮ ᱵᱚᱠᱟ, ᱮ ᱵᱚᱠᱟ, ᱭᱟ, ᱟᱸᱡᱚᱢ, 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 ᱭᱟ᱾ No, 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 no. ᱵᱟᱭ ᱟᱸᱡᱚᱢ ᱞᱮᱜᱼᱟ᱾ ᱟᱫᱚ ᱵᱟᱹᱧ ᱠᱩᱫᱟᱹᱣ ᱫᱟᱲᱮᱭᱟᱢᱟ᱾ ᱟᱫᱚ ᱵᱟᱹᱧ ᱠᱩᱫᱟᱹᱣ ᱫᱟᱲᱮᱭᱟᱢᱟ ᱵᱚᱠᱟ᱾ ᱥᱟᱲᱟ, ᱟᱯᱮ ᱚᱲᱟᱜ ᱠᱷᱚᱱᱮᱢ ᱠᱩᱫᱟᱹᱣ ᱦᱚᱪᱚ ᱠᱟᱫᱤᱧᱟ, ᱞᱟᱸᱜᱟ ᱪᱟᱵᱟᱭᱮᱱᱟ᱾ ᱟᱫᱚ ᱫᱩᱫᱩ ᱪᱟᱞᱟᱣ ᱮᱱᱟ᱾ ᱥᱟᱲᱟ, ᱪᱮᱫ ᱮᱢ ᱢᱮᱛᱟᱭᱟ ᱢᱟᱥᱮ ᱱᱩᱭ ᱵᱚᱠᱟ? ᱤᱭᱟ, ᱡᱩᱫᱤ ᱵᱚᱠᱟ ᱵᱟᱢ ᱪᱟᱞᱟᱜᱼᱟ ᱢᱮᱱᱠᱷᱟᱱ ᱫᱟᱠᱟ ᱭᱟ ᱤᱱᱠᱟᱹ ᱪᱩᱞᱦᱟᱹ ᱨᱮᱜᱮ ᱛᱟᱦᱮᱱ ᱫᱚ ᱵᱟᱝ ᱜᱟᱱᱚᱜᱼᱟ᱾ ᱤᱧ ᱜᱤᱧ ᱟᱬᱜᱚᱭᱟ᱾ ᱤᱧ ᱦᱤᱞᱤ ᱡᱩᱫᱤ ᱠᱩᱞᱤᱭᱤᱧᱟ ᱢᱮᱱᱠᱷᱟᱱ ᱵᱚᱠᱟ ᱦᱮᱡ ᱞᱮᱱᱟ ᱥᱮ ᱵᱟᱝᱟ, ᱢᱮᱛᱟᱹᱧ ᱡᱮ ᱵᱚᱠᱟ ᱫᱚ ᱵᱟᱭ ᱦᱮᱡ ᱟᱠᱟᱱᱟ, ᱤᱧ ᱜᱤᱧ ᱟᱬᱜᱚ ᱠᱮᱜᱼᱟ᱾ ᱥᱟᱲᱟ ᱱᱩᱭ ᱵᱚᱠᱟ, ᱟᱢ ᱦᱚᱸ ᱢᱤᱫ ᱫᱤᱱ ᱦᱤᱞᱳᱜ ᱚᱱᱠᱟ ᱜᱮ ᱱᱟᱢ ᱫᱚᱨᱠᱟᱨᱤᱧᱟ, ᱤᱧ ᱦᱚᱸ ᱢᱤᱫ ᱫᱤᱱ ᱦᱤᱞᱳᱜ ᱮᱢ ᱫᱚᱨᱠᱟᱨᱤᱧᱟ, ᱤᱧ ᱦᱚᱸ ᱚᱱᱠᱟ ᱜᱮ ᱵᱟᱹᱧ ᱜᱚᱲᱚᱣᱟᱢᱟ ᱱᱟᱦᱟᱜ, ᱴᱷᱤᱠᱟᱹᱧᱟᱢ ᱱᱟᱦᱟᱜ ᱩᱱ ᱡᱚᱠᱷᱟᱜ ᱱᱟᱦᱟᱜ᱾ ᱥᱟᱲᱟ᱾ ᱮ ᱜᱚ, ᱤᱭᱟᱹ ᱫᱟᱠᱟ ᱫᱚ ᱵᱟᱭ ᱟᱬᱜᱚ ᱠᱟᱜ ᱥᱮ ᱛᱚᱨᱭᱟ ᱫᱚ? ᱦᱮᱸ? ᱫᱟᱠᱟ? ᱭᱟ, ᱟᱢ ᱜᱮᱢ ᱞᱟᱹᱭ ᱦᱚᱴᱚ ᱟᱫᱮ ᱫᱚ᱾ ᱭᱟ, ᱞᱟᱹᱭ ᱦᱚᱴᱚ ᱟᱫᱮᱭᱟᱹᱧ ᱤᱧ ᱢᱟ᱾ ᱭᱟ, ᱥᱟᱹᱨᱤ ᱜᱮᱛᱚ ᱵᱟᱭ ᱟᱬᱜᱚ ᱠᱟᱜ ᱢᱟ᱾ ᱚᱱᱟ ᱢᱟᱥᱮ, ᱦᱟᱯᱮ ᱡᱟᱸᱜᱟᱧ ᱟᱹᱨᱩᱵ ᱦᱮᱡ ᱞᱮᱱ ᱜᱮ, ᱫᱟᱠᱟᱧ ᱧᱮᱞ ᱞᱟᱭ ᱜᱮ᱾ ᱫᱩ, ᱫᱩ, ᱫᱩ᱾ ᱭᱟ, ᱞᱚᱜᱚᱱ ᱞᱚᱜᱚᱱ ᱦᱮᱱᱟ ᱨᱮᱞᱟᱝ ᱪᱚᱸᱫᱟ ᱦᱚᱴᱚ ᱠᱟᱜᱼᱟ᱾ ᱮ ᱜᱚ, ᱫᱟᱠᱟ ᱢᱟ ᱧᱩᱨ ᱪᱟᱵᱟᱭᱮᱱᱟ᱾ ᱯᱩᱨᱟᱹ ᱥᱮᱴᱮᱡ ᱥᱮᱴᱮᱡ ᱪᱟᱵᱟᱭᱮᱱᱟ᱾ ᱢᱟᱥᱮ ᱧᱮᱞ ᱢᱮᱥᱮ, ᱪᱩᱨᱩᱡ ᱫᱟᱠᱟ ᱠᱟᱱᱟ ᱟᱫᱚ᱾ ᱢᱟᱥᱮ᱾ ᱧᱮᱞ ᱢᱮᱥᱮ᱾ ᱮ᱾ ᱩᱱᱤ ᱩᱱᱤ ᱞᱟᱹᱭᱟᱫᱮ ᱛᱟᱦᱮᱱ, ᱟᱬᱜᱚᱭ ᱢᱮ ᱫᱟᱠᱟ, ᱵᱟᱭ ᱟᱬᱜᱚ ᱠᱷᱟᱱ ᱟᱫᱚ ᱪᱤᱠᱟᱹᱭ ᱢᱟᱥᱮ, ᱛᱮᱦᱮᱧ ᱫᱚ ᱪᱮᱫ ᱵᱚᱱ ᱡᱚᱢᱟ? ᱪᱤ, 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 ᱪᱤ᱾ ᱪᱮᱫ ᱵᱚᱱ ᱡᱚᱢᱟ ᱚᱱᱟ ᱜᱮ ᱯᱟᱨᱟ᱾ ᱞᱟᱹᱭᱟᱫᱮᱭᱟᱞᱮ ᱦᱩᱰᱤᱧᱤᱡ ᱡᱮ ᱫᱟᱠᱟ ᱱᱟᱦᱟᱜ ᱟᱬᱜᱚᱭ ᱢᱮ, ᱩᱱᱤ ᱫᱚ ᱦᱟᱱᱮ ᱦᱚᱞᱟ ᱡᱟᱛᱨᱟ ᱧᱮᱞᱮ ᱪᱟᱞᱟᱣ ᱞᱮᱱᱟ᱾ ᱚᱱᱟ ᱡᱟᱛᱨᱟ ᱧᱮᱞᱛᱮ ᱛᱮᱦᱮᱧ ᱫᱚ ᱫᱤᱱ ᱵᱮᱲᱟ ᱫᱚ ᱡᱟᱹᱯᱤᱫ ᱟᱠᱟᱫ ᱪᱚ᱾ ᱚᱱᱟ ᱫᱟᱠᱟ ᱟᱬᱜᱚ ᱦᱤᱲᱤᱧ ᱠᱮᱫᱟ᱾ ᱩᱱᱤ ᱦᱚᱦᱚ ᱵᱮᱨᱮᱫ ᱞᱮᱫᱮ ᱛᱟᱦᱮᱸᱫ, ᱮ ᱜᱚ, ᱢᱟᱥᱮ ᱤᱧ ᱫᱚ ᱫᱟᱠᱟ ᱢᱟ ᱠᱷᱟᱹᱭᱩ ᱠᱷᱟᱹᱭᱩ ᱨᱮᱸᱜᱮᱡ ᱜᱮᱭᱟ, ᱟᱫᱚ ᱪᱮᱫ ᱤᱧ ᱡᱚᱢᱟ ᱞᱟᱹᱭ ᱢᱮ ᱢᱟᱥᱮ? ᱟᱫᱚ ᱫᱟᱠᱟ ᱫᱚ ᱟᱫᱚ ᱪᱮᱫ ᱮᱢ ᱡᱚᱢᱟ? ᱱᱚᱣᱟ ᱜᱮ ᱥᱤᱲᱩᱵ ᱢᱮ᱾ ᱱᱚᱣᱟ ᱜᱮ ᱥᱤᱲᱩᱵ ᱢᱮ᱾ ᱟᱢ ᱠᱷᱟᱹᱛᱤᱨ ᱛᱮᱜᱮ ᱛᱚ ᱢᱮᱛᱟᱜ ᱢᱮ ᱡᱮ ᱫᱟᱠᱟᱧ ᱤᱥᱤᱱ ᱦᱚᱴᱚ ᱠᱟᱜ ᱜᱮᱭᱟ, ᱟᱫᱚ ᱵᱟᱭ ᱪᱟᱞᱟᱜᱼᱟ᱾ ᱫᱟᱠᱟᱧ ᱧᱟᱢᱟᱢᱟ, ᱫᱟᱠᱟᱧ ᱧᱟᱢᱟᱢᱟ᱾ ᱚᱸᱰᱮ ᱡᱩᱫᱤᱢ ᱛᱟᱭᱚᱢ ᱠᱚᱜᱼᱟ, ᱢᱮᱱᱠᱷᱟᱱ ᱫᱚ ᱫᱩᱥᱨᱟ ᱟᱨᱚ ᱥᱤᱨᱤᱭᱟᱞ ᱥᱮᱴᱮᱨ ᱠᱚᱜ ᱛᱟᱢᱟ ᱥᱮ ᱵᱟᱝ? ᱮ ᱵᱟᱝᱟ, ᱟᱫᱚ ᱥᱤᱨᱤᱭᱟᱞ ᱫᱚ ᱵᱟᱭ ᱥᱮᱴᱮᱨ ᱠᱚᱜᱼᱟ, ᱟᱫᱚ ᱛᱟᱭᱚᱢ ᱧᱚᱜ ᱛᱮᱢ ᱥᱤᱨᱤᱭᱟᱞ ᱠᱟᱜᱼᱟ᱾ ᱛᱟᱭᱚᱢ ᱧᱚᱜ ᱛᱮᱧ ᱥᱤᱨᱤᱭᱟᱞ ᱠᱟᱜᱼᱟ᱾ ᱟᱢ ᱫᱚ ᱞᱟᱹᱭᱟᱢ ᱡᱮ ᱪᱤᱠᱟᱹᱛᱮ ᱯᱩᱭᱥᱟᱹ ᱧᱟᱢᱚᱜᱼᱟ, ᱚᱱᱟᱧ ᱪᱤᱱᱛᱟᱹ ᱠᱮᱜᱼᱟ ᱥᱮ ᱞᱚᱜᱚᱱ ᱧᱚᱜ ᱧᱟᱢᱚᱜᱼᱟ? ᱟᱢ ᱫᱚ ᱚᱱᱟ ᱫᱟᱠᱟ ᱜᱮᱢ ᱪᱤᱱᱛᱟᱹ ᱠᱟᱜ ᱠᱟᱱᱟ᱾ ᱩᱱᱤ ᱫᱚ, ᱩᱱᱤ ᱦᱩᱰᱤᱧ ᱜᱮ ᱚᱱᱠᱟᱱᱟᱜ ᱵᱩᱡᱷᱟᱹᱣ ᱠᱮᱜᱼᱟ, ᱢᱟᱱᱮ ᱨᱟᱹᱜᱤ᱾ ᱟᱯᱮ ᱥᱮ ᱱᱩᱭ ᱟᱹᱰᱤ ᱵᱟᱹᱵᱩ ᱚᱠᱟᱨᱮ ᱡᱟᱹᱯᱤᱫ ᱟᱠᱟᱭ, ᱧᱮᱞ ᱟᱹᱜᱩ ᱞᱮᱜᱮ, ᱫᱟᱠᱟ ᱟᱬᱜᱚ ᱞᱟᱹᱭ ᱠᱟᱫᱮᱭᱟ, ᱟᱡ ᱫᱚ ᱵᱟᱝᱟ ᱡᱟᱹᱯᱤᱫ ᱟᱫᱚ ᱠᱟᱱᱟ᱾ ᱱᱤᱛᱚᱜ ᱩᱱᱤ ᱧᱮᱞ ᱟᱹᱜᱩ ᱠᱟᱛᱮ ᱪᱮᱫ ᱮᱢ ᱪᱤᱠᱟᱹ ᱫᱟᱲᱮᱭᱟᱜᱼᱟ, ᱞᱟᱹᱭ ᱢᱮᱥᱮ? ᱪᱮᱫ ᱮᱢ ᱪᱤᱠᱟᱹ ᱫᱟᱲᱮᱭᱟᱜᱼᱟ? ᱱᱚᱰᱮ ᱫᱚ ᱡᱟᱹᱣ ᱦᱩᱭ ᱠᱟᱱᱟ ᱫᱟᱠᱟ, ᱟᱨ ᱱᱚᱛᱮᱢ ᱞᱟᱹᱭᱟ ᱡᱮ ᱪᱟᱣᱞᱮ ᱦᱚᱸ ᱵᱟᱹᱪᱩᱜ ᱟᱠᱟᱜᱼᱟ᱾ ᱢᱟᱥᱮ ᱪᱮᱫ ᱪᱤᱠᱟᱹ ᱦᱩᱭᱩᱜᱼᱟ? ᱮ ᱜᱚ, ᱚᱲᱟᱜ ᱨᱮᱦᱚᱸ ᱵᱟᱹᱪᱩᱜ ᱠᱟᱫᱮᱭᱟ᱾ ᱚᱠᱟ ᱟᱠᱟᱱ ᱪᱚ ᱩᱱᱤ ᱫᱚ, ᱚᱲᱟᱜ ᱨᱮᱦᱚᱸ ᱵᱟᱹᱪᱩᱜ ᱮᱭᱟ᱾ ᱚᱠᱟ ᱟᱠᱟᱱᱟᱭ? ᱟᱫᱚ ᱪᱮᱫ ᱮᱢ ᱪᱤᱠᱟᱹ ᱫᱟᱲᱮᱭᱟᱜᱼᱟ? ᱚᱠᱟ ᱟᱠᱟᱱᱟᱭ? ᱤᱧ ᱫᱚ ᱨᱟᱹᱜᱤ ᱜᱤᱧ ᱵᱩᱡᱷᱟᱹᱣᱮᱫᱼᱟ᱾ ᱨᱟᱹᱜᱤ ᱜᱮ ᱵᱩᱡᱷᱟᱹᱣ, ᱚᱠᱟ ᱡᱟᱦᱟᱱᱟᱜ ᱫᱟᱭᱤᱛᱛᱚ ᱮᱢᱟᱭ ᱢᱮ, ᱢᱮᱱᱠᱷᱟᱱ ᱫᱟᱭᱤᱛᱛᱚ ᱚᱱᱟ ᱵᱟᱭ ᱛᱩᱞᱟᱹᱣ ᱫᱟᱲᱮᱭᱟᱜᱼᱟ᱾ ᱚᱱᱟᱛᱮ ᱨᱟᱹᱜᱤ ᱜᱮᱢ ᱵᱩᱡᱷᱟᱹᱣᱟ᱾ ᱦᱮᱡ ᱞᱮᱱ ᱜᱮ, ᱦᱮᱡ ᱞᱮᱱ ᱜᱮ ᱩᱱᱤ, ᱛᱮᱦᱮᱧ ᱵᱮᱥ ᱴᱷᱤᱠ ᱨᱚᱦᱮᱫ ᱦᱩᱭᱩᱜᱼᱟ, ᱢᱟᱱᱮ ᱵᱮᱥ ᱴᱷᱤᱠ ᱨᱚᱦᱮᱫ ᱦᱩᱭᱩᱜᱼᱟ᱾ ᱫᱟᱠᱟ ᱡᱚᱢ᱾ ᱪᱮᱫ ᱵᱤᱱ ᱦᱩᱨᱤ ᱟᱠᱟ? ᱫᱟᱠᱟ ᱫᱚ ᱵᱟᱹᱵᱤᱱ ᱟᱬᱜᱚᱭ ᱛᱮᱵᱤᱱ ᱦᱩᱨᱤ ᱟᱠᱟ᱾ ᱤᱧ ᱫᱚ ᱫᱟᱹᱲ ᱫᱟᱹᱲ ᱛᱤᱧ ᱞᱟᱸᱜᱟ ᱪᱟᱵᱟᱭᱮᱱᱟ᱾ ᱮᱭ ᱟᱹᱰᱤ ᱵᱟᱹᱵᱩ, ᱦᱮᱸ? ᱟᱢ ᱫᱚ ᱪᱮᱫ ᱤᱧ ᱞᱟᱹᱭᱟᱫ ᱢᱮ ᱛᱟᱦᱮᱸᱫ? ᱟᱢ ᱫᱚ ᱪᱮᱫ ᱮᱢ ᱵᱩᱡᱷᱟᱹᱣ ᱠᱮᱜᱼᱟ? ᱤᱧ ᱞᱟᱹᱭᱟᱫ ᱢᱮ ᱛᱟᱦᱮᱸᱫ ᱫᱚ ᱫᱟᱠᱟ ᱟᱬᱜᱚ ᱠᱟᱜ ᱢᱮ ᱱᱟᱦᱟᱜ᱾ ᱮ ᱦᱤᱞᱤ, ᱟᱢ ᱚᱠᱟᱢ ᱞᱟᱹᱭᱟᱫᱤᱧ ᱛᱟᱦᱮᱸᱫ, ᱚᱱᱟᱜᱤᱧ ᱵᱩᱡᱷᱟᱹᱣ ᱠᱮᱫ ᱛᱮᱧ ᱪᱟᱞᱟᱣ ᱞᱮᱱᱟ᱾ ᱚᱠᱟ ᱥᱮᱫ ᱪᱟᱞᱟᱣ? ᱵᱟᱭ ᱦᱮᱡ ᱞᱮᱱᱟ᱾ ᱵᱟᱭ ᱦᱮᱡ ᱞᱮᱱᱟ? ᱵᱟᱭ ᱦᱮᱡ ᱟᱠᱟᱱᱟ᱾ ᱤᱧ ᱦᱚᱸ ᱢᱤᱫ ᱫᱤᱱ ᱦᱤᱞᱳᱜ ᱱᱟ ᱵᱟᱹᱧ ᱥᱮᱱᱚᱜᱼᱟ᱾ ᱟᱡ ᱮ ᱦᱚᱦᱚᱭᱟ, ᱟᱡ ᱛᱮᱦᱚᱸ ᱵᱟᱹᱧ ᱜᱚᱲᱚᱣᱟᱭᱟ᱾ ᱨᱟᱹᱜᱤ ᱦᱚᱪᱚ ᱠᱟᱹᱫᱤᱧᱟ᱾ ᱪᱤᱞᱤ ᱵᱟᱭ ᱦᱮᱡ ᱞᱮᱱᱟ? ᱪᱤᱞᱤ ᱵᱟᱭ ᱦᱮᱡ ᱞᱮᱱᱟ? ᱚᱠᱟᱨᱮᱢ ᱪᱟᱞᱟᱣ ᱞᱮᱱᱟ? ᱭᱟ, ᱟᱢ ᱢᱟ ᱞᱤᱧ ᱞᱟᱹᱭ ᱦᱚᱴᱚᱣᱟᱜ ᱢᱮᱥᱮ, ᱫᱟᱠᱟ ᱱᱟᱜ ᱟᱬᱜᱚᱭ ᱢᱮ᱾ ᱫᱟᱠᱟ ᱱᱤᱛᱚᱜ ᱧᱮᱞ ᱢᱮ, ᱱᱚᱣᱟ ᱡᱟᱹᱣ ᱪᱟᱵᱟ ᱟᱠᱟᱱᱟ᱾ ᱡᱟᱹᱣ ᱪᱟᱵᱟᱭᱮᱱᱟ? ᱟᱫᱚ ᱵᱟᱝ ᱡᱟᱹᱣ, ᱟᱢ ᱜᱮ ᱛᱟᱺᱜᱤ ᱪᱟᱵᱟᱭ ᱢᱮ, ᱜᱚᱴᱟ ᱫᱩᱱᱤᱭᱟᱹ ᱫᱟᱬᱟᱱᱟ, ᱟᱫᱚ ᱫᱟᱠᱟ ᱱᱟᱜ ᱢᱮᱱᱟ, ᱦᱟᱯᱮ ᱩᱱᱤ ᱦᱮᱡ ᱞᱮᱱᱠᱷᱟᱱ ᱤᱥᱤᱱᱚᱜᱼᱟ ᱵᱟᱝ᱾ ᱧᱮᱞ ᱢᱮ, ᱟᱢ ᱫᱚ ᱦᱟᱸᱰᱮ ᱯᱤᱰᱜᱟᱹᱢ ᱪᱟᱞᱟᱣ ᱠᱟᱱᱟ᱾ ᱢᱟᱥᱮ ᱱᱤᱛᱚᱜ ᱪᱮᱫ ᱵᱚᱱ ᱡᱚᱢᱟ? ᱚᱠᱟ ᱛᱮ ᱯᱤᱰᱜᱟᱹᱢ ᱤᱫᱤ ᱜᱚᱫ ᱠᱟᱱᱟᱢ, ᱞᱟᱹᱭ ᱢᱮᱥᱮ? ᱧᱮᱞ ᱢᱮ, ᱚᱱᱠᱟ ᱯᱤᱰᱜᱟᱹ ᱢᱤᱰᱜᱟᱹ ᱟᱞᱚᱢ ᱢᱮᱛᱟᱹᱧᱟ᱾ ᱪᱮᱫᱟᱜ ᱵᱟᱹᱧ ᱢᱮᱛᱟᱢᱟ? ᱢᱤᱫ ᱠᱟᱴᱷᱟ ᱜᱮ ᱛᱟᱦᱮᱸ ᱪᱟᱣᱞᱮ᱾ ᱱᱚᱣᱟ ᱪᱟᱣᱞᱮ ᱪᱚᱸᱫᱟ ᱞᱮᱫ ᱛᱟᱦᱮᱱᱮ᱾ ᱱᱚᱣᱟ ᱢᱤᱫ ᱠᱟᱴᱷᱟ ᱪᱟᱣᱞᱮ ᱦᱚᱸᱢ ᱡᱟᱹᱣ ᱦᱚᱪᱚ ᱠᱮᱜᱼᱟ᱾ ᱡᱟᱹᱣ ᱫᱚ ᱪᱮᱫ ᱵᱚᱱ ᱡᱚᱢᱟ? ᱦᱤᱞᱤ ᱜᱮ ᱚᱱᱠᱟᱭ ᱞᱟᱹᱭ ᱟᱹᱫᱤᱧ ᱠᱷᱟᱹᱛᱤᱨ ᱱᱚᱣᱟ ᱫᱚ ᱡᱟᱹᱣ ᱮᱱᱟ, ᱵᱟᱠᱷᱟᱱ ᱵᱟᱝ ᱡᱟᱹᱣ ᱠᱚᱜᱼᱟ᱾ ᱮᱭ, ᱤᱧ ᱫᱚ ᱪᱮᱫ ᱤᱧ ᱞᱟᱹᱭ ᱦᱚᱴᱚᱣᱟᱫ ᱢᱮᱭᱟ? ᱪᱮᱫ ᱮᱢ ᱞᱟᱹᱭ ᱦᱚᱴᱚᱣᱟᱫᱤᱧᱟ? ᱟᱢ ᱜᱮᱢ ᱞᱟᱹᱭ ᱟᱹᱫᱤᱧᱟ ᱯᱟᱨᱟ, ᱵᱚᱠᱟ ᱟᱹᱜᱩᱭ ᱛᱮ ᱚᱱᱟ ᱫᱟᱠᱟ ᱟᱬᱜᱚᱭ ᱢᱮ᱾ ᱚᱱᱟᱛᱤᱧ ᱪᱟᱞᱟᱣ ᱞᱮᱱᱟ᱾ ᱦᱳᱭ, ᱚᱱᱠᱟ ᱜᱤᱧ ᱞᱟᱹᱭᱟᱫ ᱢᱮ ᱛᱟᱦᱮᱸ ᱫᱚ᱾ ᱟᱫᱚ ᱪᱤᱠᱟᱹᱭᱮᱱᱟ ᱚᱱᱟ ᱫᱚ? ᱟᱢ ᱢᱟ ᱵᱚᱠᱟ ᱚᱲᱟᱜ ᱠᱷᱚᱱᱮᱢ ᱟᱹᱜᱩ ᱠᱮᱫ ᱛᱮ ᱜᱷᱟᱱᱴᱟ ᱠᱟᱛᱮᱢ ᱟᱬᱜᱚ ᱠᱮᱜᱼᱟ ᱩᱱᱟᱹᱜ ᱫᱟᱠᱟ᱾ ᱵᱚᱠᱟ ᱚᱲᱟᱜ ᱠᱷᱚᱱᱤᱧ ᱟᱹᱜᱩ ᱠᱮᱫ᱾ ᱦᱳᱭ, ᱵᱚᱠᱟ ᱛᱚᱠᱲᱟ ᱜᱤᱧ ᱪᱟᱞᱟᱣ ᱞᱮᱱᱟ, ᱡᱮ ᱵᱚᱠᱟ ᱵᱟᱭ ᱦᱮᱡ ᱞᱮᱱᱟ᱾ ᱢᱟᱱᱟ ᱩᱛᱟᱹᱨ ᱠᱤᱫᱤᱧᱟ ᱥᱟᱯᱷᱟ ᱥᱟᱯᱷᱟ ᱡᱮ ᱵᱟᱹᱧ ᱪᱟᱞᱟᱜᱼᱟ᱾ ᱦᱮᱸᱭᱟ? ᱦᱮᱸ? ᱟᱢ ᱫᱚ ᱚᱠᱟ ᱵᱚᱠᱟ ᱠᱟᱛᱷᱟᱢ ᱟᱸᱡᱚᱢ ᱠᱮᱜᱼᱟ? ᱚᱠᱟ ᱵᱚᱠᱟ ᱠᱟᱛᱷᱟ? ᱮ ᱦᱤᱞᱤ, ᱵᱚᱠᱟ ᱢᱟᱱᱮ ᱫᱚ ᱦᱟᱹᱱᱤ ᱟᱵᱚ ᱨᱟᱢᱫᱩ ᱦᱟᱲᱟᱢ ᱦᱚᱯᱚᱱ ᱵᱚᱠᱟ᱾ ᱩᱱᱤᱭᱟᱜ ᱠᱟᱛᱷᱟᱧ ᱵᱩᱡᱷᱟᱹᱣ ᱠᱮᱜᱼᱟ ᱟᱨ ᱩᱱᱤ ᱴᱷᱮᱱ ᱜᱮ ᱦᱚᱦᱚᱧ ᱪᱟᱞᱟᱣ ᱞᱮᱱᱟ, ᱩᱱᱤ ᱢᱟ ᱵᱟᱭ ᱦᱮᱡ ᱞᱮᱱ᱾ ᱟᱫᱚ ᱫᱟᱠᱟ ᱫᱚ ᱮᱠᱞᱟ ᱛᱮᱫᱚ ᱵᱟᱢ ᱛᱩᱞ ᱫᱟᱲᱮᱭᱟᱜᱼᱟ, ᱟᱬᱜᱚ ᱠᱷᱟᱹᱛᱤᱨ ᱛᱮ ᱩᱱᱤᱢ ᱦᱚᱦᱚ ᱟᱹᱜᱩᱭ ᱠᱟᱱ ᱛᱟᱦᱮᱸᱫ ᱪᱮ? ᱦᱳᱭ, ᱟᱫᱚ ᱟᱢᱮᱢ ᱞᱟᱹᱭ ᱦᱚᱴᱚ ᱟᱹᱫᱤᱧᱟ ᱵᱚᱠᱟ ᱟᱹᱜᱩᱭ ᱛᱮ ᱟᱬᱜᱚᱭ ᱢᱮ᱾ ᱟᱫᱚ ᱵᱚᱠᱟ ᱟᱹᱜᱩ ᱟᱛᱮ ᱩᱛᱠᱟᱹᱢ ᱞᱤᱧ ᱟᱬᱜᱚᱭ ᱠᱮᱭᱟ᱾ ᱤᱭᱟᱹ ᱞᱮᱝᱨᱟ, ᱤᱧ ᱫᱚ ᱩᱱᱤ ᱵᱚᱠᱟ ᱟᱹᱜᱩ ᱫᱚ ᱵᱟᱹᱧ ᱞᱟᱹᱭ ᱠᱟᱜ ᱢᱮᱭᱟ᱾ ᱟᱫᱚ? ᱤᱧ ᱫᱚᱧ ᱞᱟᱹᱭ ᱠᱟᱜ ᱢᱮᱭᱟ ᱫᱟᱠᱟ ᱵᱚᱠᱟ ᱟᱹᱜᱩᱭ ᱛᱮ ᱫᱟᱠᱟ ᱟᱬᱜᱚᱭ ᱢᱮ᱾